ᱯᱮᱲᱟ ᱦᱚᱲ ᱠᱚᱠᱚ ᱦᱮᱡ ᱮᱱᱟ, ᱟᱨ ᱜᱟᱹᱰᱤ ᱠᱚ ᱦᱮᱡ ᱮᱱ ᱛᱟᱠᱚᱣᱟ ᱱᱩᱠᱩ ᱨᱤᱱᱤᱡ᱾ ᱯᱩᱨᱟᱹ ᱡᱟᱦᱟᱸᱭ ᱱᱩᱠᱩ ᱨᱤᱱᱤᱡ ᱯᱮᱲᱟ ᱠᱟᱱᱟ ᱠᱚ, ᱩᱱᱠᱩ ᱦᱚᱸ ᱯᱟᱞᱮ ᱱᱮᱛᱟ ᱯᱟᱨᱴᱤ ᱠᱟᱱᱟ ᱠᱚ ᱯᱟᱞᱮ᱾ हेलो गाइस, आप देख सकते हैं अभी नाड़ू भाई भी आ सकते हैं कटाडी से, उनको भी इनवाइट किया है। ᱱᱚᱜᱼᱚᱭ ᱪᱟᱱᱰᱤᱞ ᱵᱟᱡᱟᱨ ᱨᱮᱱᱟᱜ ᱞᱮᱴᱮᱥᱴ ᱱᱤᱭᱩᱡᱽ᱾ ᱛᱮᱦᱮᱧ ᱠᱷᱚᱱ ᱱᱚᱜᱼᱚ ᱱᱟ ᱯᱷᱟᱴᱟᱠ ᱵᱚᱱᱫ ᱮᱱᱟ᱾ ᱟᱫᱚ ᱱᱚᱝᱠᱟ ᱫᱚ ᱪᱮᱫ ᱦᱚᱸ ᱵᱟᱭ ᱯᱟᱨᱚᱢᱚᱜᱼᱟ᱾ ᱱᱚᱣᱟ ᱫᱚ ᱜᱮᱴ ᱫᱚ ᱠᱷᱩᱞᱟᱹ ᱜᱮ ᱵᱟᱠᱚ ᱠᱷᱩᱞᱟᱹᱭᱟ᱾ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱠᱟᱱᱟ ᱥᱟᱱᱰᱮ ᱟᱨ ᱱᱤᱛᱚᱜ ᱰᱤᱯᱴᱤ ᱪᱟᱞᱟᱜ ᱞᱟᱹᱜᱤᱫ ᱱᱚᱝᱠᱟ ᱨᱮᱰᱤ ᱦᱩᱭ ᱠᱟᱱᱟ᱾ ᱟᱨ ᱰᱤᱯᱴᱤ ᱥᱮᱱ ᱤᱧ ᱚᱰᱚᱝᱚᱜ ᱠᱟᱱᱟ ᱱᱟᱦᱟᱜ ᱱᱤᱛᱚᱜ᱾ ᱟᱨ ᱱᱚᱛᱮ ᱨᱮ ᱠᱷᱮᱞᱮᱫᱼᱟ ᱠᱚ ᱜᱤᱫᱽᱨᱟᱹ ᱠᱚ ᱢᱮᱪ᱾ ᱛᱮᱦᱮᱧ ᱛᱤᱱᱟᱹᱜ ᱴᱟᱠᱟ ᱵᱟᱞᱟ ᱯᱨᱟᱭᱤᱡᱽ ᱭᱟ? 5 ᱨᱩᱯᱤᱭᱟ᱾ ᱮᱱᱫᱚ 5 ᱨᱩᱯᱤᱭᱟ ᱯᱨᱟᱭᱤᱡᱽ ᱠᱚ ᱞᱟᱜᱟᱣ ᱟᱠᱟᱫᱼᱟ, ᱡᱟᱹᱥᱛᱤ ᱫᱚ ᱵᱟᱹᱱᱩᱜᱼᱟ᱾ ᱦᱩᱰᱤᱧ ᱦᱩᱰᱤᱧ ᱜᱚᱰᱟ ᱠᱟᱱᱟ᱾ ᱟᱨ ᱮᱴᱟᱜ ᱵᱞᱚᱜ ᱠᱚᱨᱮ ᱢᱟ ᱧᱮᱞ ᱵᱟᱲᱟ ᱟᱠᱟᱫ ᱜᱮᱭᱟ, ᱚᱸᱰᱮ ᱠᱚ ᱠᱷᱮᱞᱟ᱾ ᱴᱷᱤᱠ ᱜᱮᱭᱟ, ᱪᱚᱞᱚ ᱛᱚᱵᱮ ᱰᱤᱯᱴᱤ ᱥᱮᱱ ᱪᱟᱞᱟᱜ ᱦᱩᱭᱩᱜᱼᱟ᱾ ᱛᱮᱦᱮᱧ ᱚᱠᱟ ᱥᱮᱱ ᱪᱟᱞᱟᱜ ᱦᱩᱭᱩᱜ ᱠᱟᱱᱟ ᱱᱟᱦᱟᱜ, ᱧᱮᱞᱟᱵᱚᱱ᱾ ᱛᱮᱦᱮᱧ ᱫᱚ ᱦᱮᱡ ᱦᱩᱭ ᱠᱟᱱᱟ, ᱢᱤᱫᱴᱟᱝ ᱱᱮᱛᱟ ᱢᱮᱱᱟᱭᱟ ᱟᱞᱮ ᱱᱚᱛᱮᱱᱤᱡ, ᱠᱷᱚᱜᱮᱱ ᱢᱟᱦᱟᱛᱚᱣᱟᱜ᱾ ᱩᱱᱤ ᱨᱤᱱᱤᱡ ᱵᱚᱭᱦᱟ ᱦᱟᱸᱜ ᱛᱮᱦᱮᱧ ᱫᱚ ᱤᱭᱟᱹ ᱠᱟᱱ ᱛᱟᱭᱟ, ᱪᱮᱫ ᱠᱚ ᱢᱮᱛᱟᱜᱼᱟ, ᱟᱵᱚ ᱥᱟᱱᱛᱟᱲ ᱛᱮᱫᱚ ᱡᱚᱢ ᱧᱩ ᱵᱚ ᱢᱮᱛᱟᱜᱼᱟ, ᱫᱤᱠᱩ ᱠᱚᱛᱮ ᱫᱚ ᱟᱥᱤᱨᱵᱟᱫᱤ ᱠᱚ ᱢᱮᱛᱟᱜᱼᱟ᱾ ᱛᱚ ᱛᱮᱦᱮᱧ ᱦᱚᱸ ᱵᱷᱚᱡᱽ ᱡᱚᱢ ᱦᱩᱭᱩᱜᱼᱟ, ᱰᱮᱞᱤ ᱜᱮ ᱵᱷᱚᱡᱽ ᱡᱚᱢ ᱦᱩᱭᱩᱜ ᱠᱟᱱᱟ᱾ ᱱᱚᱜᱼᱚᱭ ᱜᱟᱹᱰᱤ ᱠᱚ ᱫᱚᱢᱮ ᱦᱮᱡ ᱟᱠᱟᱱᱟ ᱱᱟᱜ᱾ ᱯᱮᱲᱟ ᱦᱚᱲ ᱠᱚᱫᱚ ᱟᱹᱣᱨᱤ ᱠᱚ ᱦᱤᱡᱩᱜᱼᱟ᱾ ᱱᱚᱣᱟ ᱠᱚᱫᱚ ᱱᱩᱭᱟᱜ ᱜᱮ ᱜᱟᱹᱰᱤ ᱠᱚ ᱠᱟᱱᱟ᱾ ᱠᱟᱹᱴᱤᱡ ᱧᱮᱞᱟᱵᱚᱱ᱾ ᱱᱚᱛᱮ ᱨᱮ ᱢᱮᱱᱟᱜ ᱜᱟᱹᱰᱤ ᱠᱚ᱾ ᱱᱚᱜᱼᱚᱭ ᱜᱟᱹᱰᱤ ᱠᱚ ᱱᱤᱛᱚᱜ ᱦᱮᱡ ᱟᱠᱟᱱᱟ ᱱᱟᱦᱟᱜ᱾ ᱯᱮᱲᱟ ᱦᱚᱲ ᱠᱚ ᱟᱹᱣᱨᱤ ᱠᱚ ᱦᱤᱡᱩᱜᱼᱟ᱾ ᱯᱮᱲᱟ ᱦᱚᱲ ᱠᱚᱠᱚ ᱦᱤᱡᱩᱜ ᱞᱟᱹᱜᱤᱫ ᱱᱟᱦᱟᱜ, ᱩᱥᱠᱮ ᱵᱟᱫ ᱵᱚ ᱵᱷᱤᱛᱤᱨ ᱥᱮᱱ ᱵᱚ ᱵᱚᱞᱚᱜᱼᱟ᱾ ᱪᱮᱫ ᱡᱚᱢᱟᱜ ᱠᱚᱠᱚ ᱮᱢᱚᱜ ᱠᱟᱱᱟ ᱛᱮᱦᱮᱧ, ᱡᱚᱢ ᱦᱩᱭᱩᱜᱼᱟ᱾ ᱜᱟᱹᱰᱤ ᱠᱚᱫᱚ ᱩᱱᱤᱭᱟᱜ ᱫᱚ ᱵᱟᱝ ᱠᱟᱱᱟ, ᱢᱟᱱᱮ ᱠᱷᱚᱜᱮᱱ ᱢᱟᱦᱟᱛᱚ ᱨᱤᱱᱤᱡ ᱟᱡᱤᱡ ᱯᱮᱲᱟ ᱦᱚᱲ ᱠᱚᱣᱟᱜ ᱠᱟᱱᱟ᱾ ᱟᱨ ᱡᱟᱦᱟᱸᱭ ᱠᱚ, ᱢᱟᱱᱮ ᱡᱟᱦᱟᱸᱭ ᱠᱚ ᱥᱟᱞᱟᱜ ᱠᱚ ᱯᱮᱲᱟᱜ ᱠᱟᱱᱟ, ᱩᱱᱠᱩ ᱫᱚ ᱱᱟᱜ ᱟᱹᱣᱨᱤ ᱠᱚ ᱦᱤᱡᱩᱜᱼᱟ, ᱢᱟᱱᱮ ᱡᱚᱢ ᱧᱩ ᱵᱟᱠᱷᱨᱟ ᱫᱚ ᱟᱹᱣᱨᱤ ᱠᱚ ᱦᱤᱡᱩᱜᱼᱟ ᱦᱚᱲ ᱠᱚ᱾ ᱱᱤᱛᱚᱜ ᱫᱚ ᱥᱤᱢᱯᱚᱞ ᱜᱮ᱾ ᱟᱨ ᱱᱚᱣᱟ ᱚᱲᱟᱜ ᱴᱟᱜ ᱫᱚ ᱠᱟᱱᱟ ᱠᱷᱚᱜᱮᱱ ᱢᱟᱦᱟᱛᱚᱣᱟᱜ ᱚᱲᱟᱜ ᱠᱟᱱᱟ᱾ ᱡᱚᱞᱫᱤ ᱨᱮᱜᱮ ᱦᱮᱡ ᱠᱟᱱᱟ ᱥᱮ ᱚᱱᱟᱛᱮ᱾ ᱠᱟᱹᱴᱤᱡ ᱵᱷᱤᱛᱤᱨ ᱥᱮᱱ ᱵᱚ ᱵᱚᱞᱚᱜᱼᱟ᱾ ᱪᱚᱞᱚ ᱛᱚᱵᱮ ᱧᱮᱞᱟᱵᱚᱱ ᱵᱷᱤᱛᱤᱨ ᱥᱮᱱ᱾ ᱱᱚᱣᱟ ᱩᱱᱤᱭᱟᱜ ᱜᱟᱹᱰᱤ ᱴᱟᱜ ᱠᱟᱱᱟ ᱛᱟᱭ᱾ ᱩᱱᱤᱭᱟᱜ ᱡᱚᱛᱚ ᱜᱟᱹᱰᱤ ᱨᱮ 137 ᱱᱟᱢᱵᱟᱨ ᱢᱮᱱᱟᱜ ᱛᱟᱭᱟ᱾ ᱱᱚᱜᱼᱚᱭ ᱠᱚ ᱛᱟᱭ ᱮᱱᱴᱨᱤ ᱜᱮ᱾ ᱚᱱᱠᱟ ᱯᱮᱲᱟ ᱦᱚᱲ ᱠᱚ ᱵᱷᱤᱛᱤᱨ ᱨᱮ ᱢᱮᱱᱟᱜ ᱠᱚᱣᱟ᱾ ᱱᱚᱣᱟ ᱠᱚᱫᱚ ᱚᱲᱟᱜ ᱠᱟᱱ ᱛᱟᱭᱟ᱾ ᱯᱮᱲᱟ ᱦᱚᱲ ᱠᱚᱠᱚ ᱦᱮᱡ ᱮᱱᱟ, ᱟᱨᱚ ᱜᱟᱹᱰᱤ ᱠᱚ ᱦᱮᱡ ᱮᱱ ᱛᱟᱠᱚᱣᱟ ᱱᱩᱠᱩ ᱨᱤᱱᱤᱡ᱾ ᱯᱩᱨᱟᱹ ᱡᱟᱦᱟᱸᱭ ᱱᱩᱠᱩ ᱨᱤᱱᱤᱡ ᱯᱮᱲᱟ ᱠᱟᱱᱟ ᱠᱚ, ᱩᱱᱠᱩ ᱦᱚᱸ ᱯᱟᱞᱮ ᱱᱮᱛᱟ ᱯᱟᱹᱴᱤ ᱠᱟᱱᱟ ᱠᱚ ᱯᱟᱞᱮ᱾ ᱟᱨ ᱱᱤᱛᱚᱜ ᱫᱚ ᱵᱷᱚᱡᱽ ᱡᱚᱢ ᱦᱩᱭᱩᱜ ᱠᱟᱱᱟ᱾ ᱱᱟᱣᱟ ᱱᱟᱣᱟ ᱜᱟᱹᱰᱤ ᱛᱮᱜᱮ ᱠᱚ ᱦᱮᱡ ᱟᱠᱟᱱᱟ᱾ ᱵᱷᱚᱡᱽ᱾ ᱛᱚ ᱯᱩᱨᱟᱹ JMM ᱵᱟᱞᱟ ᱡᱷᱟᱱᱰᱟ ᱠᱚ ᱞᱟᱜᱟᱣ ᱢᱮᱱᱟᱜ ᱛᱟᱠᱚᱣᱟ᱾ ᱯᱩᱨᱟᱹ ᱜᱟᱹᱰᱤ ᱦᱮᱡ ᱟᱠᱟᱱᱟ, ᱯᱮᱨᱮᱡ ᱮᱱᱟ ᱱᱚᱣᱟ ᱠᱚᱨᱮ᱾ ᱵᱟᱭ ᱥᱟᱵ ᱠᱟᱱᱟ, ᱟᱨᱚ ᱦᱟᱱᱛᱮ ᱨᱮᱦᱚᱸ ᱢᱮᱱᱟᱜᱼᱟ᱾ ᱫᱚᱲᱚ ᱫᱚᱲᱚ ᱯᱟᱹᱴᱤ ᱠᱚ ᱥᱟᱞᱟᱜ ᱠᱚ ᱯᱮᱲᱟᱜ ᱠᱟᱱᱟ᱾ ᱱᱩᱠᱩ ᱦᱚᱸᱠᱚ ᱫᱚᱲᱚ ᱜᱮᱭᱟ ᱥᱮ᱾ ᱰᱤᱯᱴᱤ ᱠᱷᱚᱱ ᱪᱷᱩᱴᱤ ᱦᱩᱭᱱᱟ᱾ ᱱᱤᱛᱚᱜ ᱥᱮᱞᱩᱱ ᱦᱮᱡ ᱦᱩᱭ ᱠᱟᱱᱟ᱾ ᱧᱮᱞ ᱯᱮ, ᱠᱟᱹᱴᱤᱡ ᱫᱟᱲᱤ ᱠᱚ ᱠᱟᱹᱴᱤᱡ ᱵᱮᱥᱤ ᱠᱟᱱᱟ, ᱠᱟᱹᱴᱤᱡ ᱫᱟᱲᱤ ᱠᱚ ᱠᱚᱢ ᱦᱩᱭᱩᱜᱼᱟ᱾ ᱱᱚᱜᱼᱚ ᱥᱮᱞᱩᱱ ᱨᱮᱜᱮ ᱜᱮᱫ ᱵᱟᱲᱟ ᱦᱩᱭᱩᱜᱼᱟ᱾ ᱱᱚᱰᱮ ᱢᱮᱱᱟᱜᱼᱟ ᱨᱟᱡᱮᱥ ᱥᱮᱞᱩᱱ᱾ ᱨᱟᱡᱮᱥ ᱱᱤ ᱵᱷᱟᱭ ᱴᱟᱜ ᱠᱟᱹᱴᱤᱡ ᱠᱩᱞᱤᱭᱮᱭᱟᱵᱚᱱ ᱪᱮᱫ ᱞᱮᱠᱟ᱾ ᱪᱮᱫ ᱞᱮᱠᱟ? ᱡᱚᱦᱟᱨ, ᱡᱚᱦᱟᱨ᱾ ᱡᱚᱦᱟᱨ, ᱡᱚᱦᱟᱨ, ᱦᱟᱭ᱾ Hello, guys. ᱟᱨ ᱪᱮᱫ ᱞᱮᱠᱟ? ᱛᱤᱱᱟᱹᱜ ᱱᱚᱢᱵᱚᱨ ᱨᱮ ᱤᱧᱟᱹᱜ? ᱱᱚᱢᱵᱚᱨ ᱠᱷᱟᱹᱞᱤ ᱜᱮᱭᱟ᱾ ᱠᱷᱟᱹᱞᱤ ᱜᱮᱭᱟ ᱥᱮ? ᱦᱮᱸ᱾ ᱱᱚᱰᱮ, ᱟᱞᱮ ᱱᱚᱰᱮ ᱜᱮᱞᱮ ᱜᱮᱫᱚᱜᱼᱟ, ᱨᱟᱡᱮᱥ ᱥᱮᱞᱩᱱ᱾ ᱨᱟᱡᱮᱥ ᱱᱤ ᱵᱷᱟᱭ ᱠᱟᱱᱟᱭ, ᱱᱚᱰᱮ ᱵᱷᱟᱞᱮ ᱜᱮ ᱜᱮᱫ ᱠᱚᱣᱟᱭ, ᱠᱚᱢ ᱫᱟᱢ ᱛᱮᱜᱮ᱾ ᱪᱮ? ᱴᱷᱤᱠ ᱜᱮᱭᱟ ᱛᱚᱵᱮ, ᱪᱚᱞᱚ ᱩᱵ ᱵᱚ ᱜᱮᱫᱚᱜᱼᱟ ᱚᱱᱟ ᱯᱚᱨᱮ᱾ हाय गाइस, आप देख सकते हैं भाई बैठ गया है। भाई को बहुत जल्द नंबर पे मिल गया है, क्योंकि यहाँ जो आता है नंबर बहुत जल्दी नहीं मिल पाता है। आप देख सकते हैं भाई को अभी लुक में अभी देंगे, तो आप लोग ब्लॉग में बने रहिए। अगले वीडियो में देख सकते हैं कि कैसा लुक हो सकता है। तो आप लोग भी कटिंग कराना चाहते हैं तो हम लोग का चांडिल बस स्टैंड में आ सकते हैं, जो राजेश सैलून है, जियो ऑफिस का ऑपोजिट है। तो देख सकते हैं बहुत ही बढ़िया लुक में अभी कटिंग चल रहा है भाई का। बहुत सारा अभी ग्राहक बैठा हुआ है लाइन पे, बहुत किसी को मिला नहीं है। गाइस, आप देख सकते हैं अभी नाड़ू भाई भी आ सकते हैं कटाडी से, उनको भी इनवाइट किया है। ᱫᱟᱲᱤ ᱫᱚ ᱥᱮᱯ ᱠᱚᱨᱮ ᱱᱚᱜᱼᱚ ᱱᱚᱝᱠᱟ ᱧᱮᱞᱚᱜ ᱠᱟᱱᱟ᱾ ᱠᱟᱹᱴᱤᱡ ᱜᱟᱱ ᱫᱟᱲᱤ ᱴᱟᱜ ᱜᱤᱧ ᱦᱩᱰᱤᱧ ᱦᱚᱪᱚ ᱠᱮᱜᱼᱟ᱾ ᱩᱵ ᱠᱚᱫᱚ ᱴᱷᱤᱠ ᱜᱮᱭᱟ ᱱᱟᱜ, ᱯᱚᱨᱮ ᱜᱮᱫ ᱦᱩᱭᱩᱜᱼᱟ ᱩᱵ ᱠᱚᱫᱚ᱾ ᱩᱵ ᱠᱚᱫᱚ ᱴᱷᱤᱠ ᱜᱮᱭᱟ, ᱫᱟᱲᱤ ᱠᱚ ᱠᱟᱹᱴᱤᱡ ᱵᱮᱥ ᱦᱩᱭᱱᱟ᱾ ᱪᱚᱞᱚ ᱛᱚᱵᱮ ᱱᱤᱛᱚᱜ ᱪᱟᱞᱟᱜ ᱟᱵᱚᱱ ᱚᱲᱟᱜ ᱥᱮᱱ᱾ ᱚᱱᱟ ᱪᱟᱱᱰᱤᱞ ᱵᱟᱡᱟᱨ ᱨᱮᱱᱟᱜ ᱞᱮᱴᱮᱥᱴ ᱱᱤᱭᱩᱡᱽ, ᱱᱚᱣᱟ ᱠᱚᱞᱮᱡᱽ ᱵᱟᱞᱟ ᱨᱟᱥᱛᱟ ᱴᱟᱜ ᱡᱟᱦᱟᱸ ᱛᱟᱦᱮᱸ ᱞᱮᱱᱟ, ᱚᱱᱟ ᱫᱚ ᱛᱮᱦᱮᱧ ᱠᱷᱚᱱ ᱵᱚᱱᱫ ᱮᱱᱟ, ᱟᱨ ᱫᱚ ᱱᱚᱣᱟ ᱯᱷᱟᱴᱟᱠ ᱫᱚ ᱵᱟᱠᱚ ᱠᱷᱩᱞᱟᱹᱭᱟ᱾ ᱟᱨ ᱪᱚᱞᱚ ᱱᱟᱜ ᱢᱟᱲᱟᱝ ᱥᱮᱱ ᱵᱚ ᱪᱟᱞᱟᱜᱼᱟ᱾ ᱚᱱᱮ ᱚᱱᱟ ᱯᱩᱞ ᱴᱟᱜ ᱪᱟᱹᱞᱩᱭᱮᱱᱟ ᱛᱮᱦᱮᱧ ᱠᱷᱚᱱ᱾ ᱱᱚᱜᱼᱚ ᱱᱟ ᱯᱷᱟᱴᱟᱠ, ᱱᱚᱣᱟ ᱯᱩᱞ ᱴᱟᱜ ᱪᱟᱹᱞᱩᱭᱮᱱᱟ ᱛᱮᱦᱮᱧ ᱠᱷᱚᱱ᱾ ᱱᱚᱜᱼᱚᱭ ᱧᱮᱞ ᱯᱮ, ᱱᱚᱝᱠᱟ ᱴᱮᱢᱯᱩ ᱠᱚ ᱚᱰᱚᱝᱚᱜ ᱠᱟᱱᱟ ᱱᱚᱝᱠᱟ ᱦᱤᱡᱩᱜ ᱜᱮ᱾ ᱛᱮᱦᱮᱧ ᱠᱷᱚᱱ ᱱᱚᱣᱟ ᱨᱟᱥᱛᱟ ᱴᱟᱜ ᱦᱚᱸ ᱪᱟᱹᱞᱩᱭᱮᱱᱟ᱾ ᱱᱤᱛᱚᱜ ᱫᱚ ᱫᱟᱲᱤ ᱠᱚ ᱯᱷᱨᱮᱥ ᱵᱟᱲᱟ ᱠᱟᱛᱮ ᱚᱲᱟᱜ ᱥᱮᱴᱮᱨ ᱦᱩᱭᱱᱟ᱾ ᱱᱚᱣᱟ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱠᱟᱹᱴᱤᱡ ᱠᱚᱢ ᱠᱟᱜ ᱛᱤᱧ ᱫᱟᱲᱤ ᱠᱚ ᱯᱷᱨᱮᱥ ᱫᱷᱟᱨᱟ᱾ ᱟᱨ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾